ᱦᱩᱭᱩᱜ ᱠᱟᱱᱟ᱾ ᱟᱨ ᱱᱚᱣᱟ ᱜᱟᱹᱰᱭᱟᱹ ᱨᱮ ᱱᱚᱝᱠᱟ ᱢᱟᱨᱟᱝ ᱢᱟᱨᱟᱝ ᱦᱟᱹᱠᱩ ᱠᱚ ᱦᱟᱨᱟ ᱟᱠᱟᱱᱟ᱾ ᱡᱟᱦᱟᱸᱭ ᱜᱮ ᱡᱩᱫᱤ ᱱᱚᱣᱟ ᱵᱷᱤᱰᱤᱭᱳ ᱯᱮ ᱧᱮᱞᱮᱫᱼᱟ ᱛᱟᱵᱚᱱ, ᱮᱱᱠᱷᱟᱱ ᱩᱥᱟᱹᱨᱟ ᱥᱟᱺᱦᱤᱡ ᱦᱤᱡᱩᱜ ᱯᱮ ᱛᱟᱵᱚᱱ ᱦᱟᱹᱠᱩ ᱠᱤᱨᱤᱧ ᱠᱚ᱾ ᱟᱨ ᱢᱤᱱᱤᱢᱟᱢ ᱦᱟᱹᱠᱩ 2.5 ᱠᱤᱞᱳ, 3 ᱠᱤᱞᱳ ᱯᱟᱠᱟᱯᱟᱠᱤ, ᱟᱨ ᱵᱟᱝᱢᱟ ᱢᱤᱢᱤᱫᱴᱮᱡ ᱠᱤᱞᱳ ᱫᱷᱟᱹᱨᱤᱡ ᱦᱚᱸᱠᱚ ᱦᱟᱨᱟ ᱟᱠᱟᱱᱟ ᱢᱮᱱᱛᱮ ᱠᱚ ᱞᱟᱹᱭᱮᱫᱼᱟ᱾ ᱪᱤᱠᱟᱹᱛᱮ ᱢᱟᱹᱡᱷᱤ ᱨᱮᱠᱚ ᱜᱚᱡ ᱵᱤᱰᱟᱹᱣᱮᱫ ᱠᱚ ᱛᱟᱦᱮᱸᱫ, ᱩᱱ ᱡᱚᱦᱚᱜ ᱠᱚ ᱧᱮᱞ ᱟᱠᱟᱫ ᱠᱚᱣᱟ᱾ ᱟᱫᱚ ᱚᱱᱟ ᱛᱮᱠᱚ ᱞᱟᱹᱭᱮᱫᱼᱟ ᱡᱮ ᱢᱤᱱᱤᱢᱟᱢ 5 ᱠᱤᱞᱳ, 2.5 ᱠᱤᱞᱳ, 3 ᱠᱤᱞᱳ ᱱᱚᱝᱠᱟᱱ ᱦᱟᱹᱠᱩ ᱢᱮᱱᱟᱜ ᱠᱚᱣᱟ᱾ ᱡᱟᱦᱟᱸᱭ ᱡᱩᱫᱤ ᱱᱚᱣᱟ ᱞᱟᱭᱤᱵᱷ ᱵᱷᱤᱰᱤᱭᱳ ᱛᱟᱵᱚᱱ ᱱᱤᱛᱚᱜ ᱯᱮ ᱧᱮᱞᱮᱫᱼᱟ, ᱮᱱᱠᱷᱟᱱ ᱩᱥᱟᱹᱨᱟ ᱥᱟᱺᱦᱤᱡ ᱦᱤᱡᱩᱜ ᱯᱮ ᱛᱟᱵᱚᱱ ᱱᱚᱣᱟ ᱵᱟᱯᱩᱡᱤ ᱠᱞᱟᱵᱽ ᱛᱮ, ᱟᱨ ᱦᱟᱹᱠᱩ ᱛᱟᱵᱚᱱ ᱠᱤᱨᱤᱧ ᱤᱫᱤ ᱠᱚᱯᱮ᱾ ᱧᱮᱞ ᱫᱟᱲᱮᱭᱟᱠᱚ ᱠᱟᱱᱟ ᱯᱮ ᱥᱤᱫᱷᱟ ᱥᱚᱲᱚᱠ ᱱᱩᱠᱩ ᱠᱚ ᱦᱮᱡ ᱤᱫᱤᱭᱮᱱᱟ ᱵᱟᱹᱭ ᱵᱟᱹᱭ ᱛᱮ ᱦᱚᱲ᱾ ᱟᱨ ᱱᱤᱛᱚᱝ ᱟᱹᱣᱨᱤ ᱱᱟᱦᱟᱜ ᱜᱩᱡᱩᱜ ᱟᱠᱚ, ᱱᱚᱜᱼᱚᱭ ᱡᱟᱞᱟᱢ ᱠᱚᱠᱚ ᱨᱮᱰᱤᱭᱮᱫᱼᱟ᱾ ᱟᱨ ᱱᱚᱰᱮ ᱡᱟᱦᱟᱸ ᱯᱮ ᱦᱤᱡᱩᱜ ᱟᱯᱮ, ᱟᱯᱮ ᱴᱚᱴᱠᱟ ᱦᱟᱹᱠᱩ, ᱡᱤᱣᱮᱫ ᱦᱟᱹᱠᱩ ᱯᱮ ᱤᱫᱤ ᱠᱚᱣᱟ᱾ ᱟᱨ ᱦᱟᱴ ᱠᱚᱨᱮ ᱟᱞᱚᱯᱮ ᱠᱤᱨᱤᱧ ᱠᱚᱣᱟ ᱛᱟᱵᱚᱱ, ᱱᱚᱰᱮ ᱜᱮ ᱦᱤᱡᱩᱜ ᱯᱮ᱾ ᱟᱨ ᱱᱚᱰᱮ ᱵᱮᱥ ᱵᱮᱥ ᱦᱟᱹᱠᱩ ᱢᱮᱱᱟᱜ ᱠᱚᱣᱟ, ᱟᱨ ᱡᱚᱛᱚ ᱨᱩᱦᱤ ᱢᱮᱱᱟᱜ ᱠᱚᱣᱟ᱾ ᱟᱨ ᱪᱤᱞᱤ ᱪᱤᱞᱤ ᱢᱮᱱᱟᱜ ᱠᱚᱣᱟ ᱠᱟᱹᱴᱤᱡ ᱞᱟᱹᱭ ᱧᱚᱜᱟ ᱵᱤᱱ? ᱯᱩᱴᱷᱤ, ᱪᱟᱹᱲᱠᱟᱹ, ᱵᱷᱟᱠᱩᱨᱚ ᱟᱨ ᱱᱩᱠᱩ ᱢᱤᱨᱚ᱾ ᱢᱤᱨᱚ ᱠᱚ ᱟᱹᱰᱤ ᱱᱟᱯᱟᱭ ᱱᱟᱯᱟᱭ ᱦᱟᱹᱠᱩ ᱢᱮᱱᱟᱜ ᱠᱚᱣᱟ᱾ ᱟᱨ ᱵᱤᱞᱤ ᱠᱚᱦᱚᱸ ᱠᱚ ᱵᱤᱞᱤ ᱟᱠᱟᱜᱼᱟ᱾ ᱟᱨ ᱡᱚᱛᱚ ᱜᱮᱯᱮ ᱧᱮᱞ ᱫᱟᱲᱮᱭᱟᱜ ᱠᱟᱱᱟ᱾ ᱟᱨ ᱱᱤᱦᱟᱹᱛᱤ ᱱᱚᱣᱟ ᱵᱷᱤᱰᱤᱭᱳ ᱛᱟᱵᱚᱱ ᱥᱮᱭᱟᱨ ᱯᱮ ᱰᱷᱮᱨ ᱠᱮ ᱰᱷᱮᱨ ᱛᱟᱵᱚᱱ᱾ ᱟᱨ ᱛᱮᱦᱮᱧ ᱨᱳᱵᱵᱟᱨ ᱞᱮᱠᱟᱱ ᱫᱤᱱ ᱨᱮ ᱟᱨ ᱟᱵᱚ ᱦᱟᱧᱥᱚ ᱧᱚᱜᱚᱜ ᱟᱵᱚᱱ᱾ ᱟᱨ ᱛᱮᱦᱮᱧ ᱵᱮᱥ ᱵᱮᱥ ᱦᱟᱹᱠᱩ ᱵᱚᱱ ᱡᱚᱢ ᱠᱚᱣᱟ ᱢᱮᱱᱛᱮ ᱟᱥᱟᱭᱮᱫᱼᱟ ᱞᱮ᱾ ᱚᱱᱟᱛᱮ ᱥᱟᱱᱟᱢ ᱦᱚᱲ ᱠᱚᱴᱷᱮᱱ ᱱᱚᱣᱟ ᱞᱟᱭᱤᱵᱷ ᱢᱟᱫᱽᱫᱷᱚᱢ ᱛᱮ ᱱᱟᱦᱟᱜ ᱞᱮ ᱥᱮᱭᱟᱨᱮᱜᱼᱟ᱾ ᱟᱫᱚ ᱫᱮᱞᱟ ᱵᱚᱱ ᱛᱚᱵᱮ, ᱛᱮᱦᱮᱧ ᱟᱹᱰᱤ ᱜᱟᱱ ᱵᱟᱵᱚᱱ ᱰᱮᱨᱤᱭᱟ᱾ ᱟᱯᱮ ᱦᱚᱸ ᱛᱟᱵᱚᱱ ᱱᱚᱣᱟ ᱵᱷᱤᱰᱤᱭᱳ ᱛᱟᱵᱚᱱ ᱟᱹᱰᱤ ᱞᱟᱜᱮ ᱞᱟᱜᱮ ᱥᱮᱭᱟᱨ ᱯᱮ ᱛᱟᱵᱚᱱ ᱜᱟᱛᱮ ᱠᱚᱴᱷᱮᱱ, ᱟᱨ ᱩᱥᱟᱹᱨᱟ ᱜᱮ ᱦᱟᱹᱠᱩ ᱠᱤᱨᱤᱧ ᱞᱟᱹᱜᱤᱫ ᱛᱟᱵᱚᱱ ᱦᱤᱡᱩᱜ ᱯᱮ᱾ ᱢᱟ ᱛᱚᱵᱮ, ᱛᱮᱦᱮᱧᱟᱜ ᱞᱟᱭᱤᱵᱷ ᱞᱟᱹᱜᱤᱫ ᱫᱚ ᱱᱤᱱᱟᱹᱜ ᱜᱮ᱾ ᱜᱩᱰ ᱵᱟᱭ᱾